ᱢᱮᱱᱠᱷᱟᱱ ᱛᱤᱦᱤᱧ ᱪᱟᱞᱟᱣᱮᱱ ᱧᱤᱫᱟᱹ 12ᱴᱟ ᱨᱮ ᱩᱱᱤ ᱦᱚᱲ ᱱᱚᱝᱠᱟ ᱠᱚ ᱫᱟᱞ ᱠᱮᱫᱮᱭᱟ, ᱟᱨ ᱩᱱᱤ ᱤᱱᱯᱷᱚᱨᱢᱮᱥᱚᱱ ᱦᱚᱸ ᱵᱟᱭ ᱮᱢ ᱫᱟᱲᱮᱭᱟᱫᱟ᱾ ᱩᱱᱤᱭᱟᱜ ᱢᱳᱵᱟᱭᱤᱞ ᱠᱚ ᱞᱟᱦᱟ ᱠᱚ ᱨᱮᱡ ᱠᱮᱫ ᱛᱟᱭᱟ, ᱛᱟᱨᱯᱚᱨᱮ ᱱᱚᱣᱟ ᱵᱟᱱᱟᱨ ᱡᱟᱸᱜᱟ ᱨᱮᱠᱚ ᱫᱟᱞ ᱠᱮᱫᱮᱭᱟ᱾ ᱱᱤᱛ ᱦᱚᱸ ᱚᱱᱟ ᱯᱷᱨᱮᱠᱪᱟᱨ ᱜᱮᱭᱟ, ᱢᱟᱱᱮ ᱵᱷᱤᱛᱨᱤ ᱨᱮ ᱪᱮᱫ ᱦᱩᱭ ᱠᱟᱱᱟ ᱚᱱᱟ ᱢᱟ ᱱᱤᱛᱚᱜ ᱢᱟᱱᱮ ᱦᱟᱥᱯᱟᱛᱟᱞ ᱜᱮ ᱞᱟᱹᱭ ᱫᱟᱲᱮᱭᱟᱜᱼᱟ᱾ ᱟᱫᱚ ᱠᱟᱱᱟᱭ ᱱᱩᱭ ᱜᱮᱠᱚ ᱫᱟᱞ ᱠᱮᱫᱮᱭᱟ᱾ ᱱᱩᱭ, ᱱᱩᱠᱤᱱ ᱟᱹᱠᱤᱱ ᱜᱮ ᱡᱩᱨᱤᱯᱟᱹᱨᱤ ᱢᱮᱱᱟᱜ ᱠᱤᱱᱟ᱾ ᱱᱚᱛᱮ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱱᱤᱛ ᱢᱤᱫ ᱫᱩᱠᱷᱟᱹᱫ ᱠᱷᱚᱵᱚᱨ ᱦᱤᱡᱩᱜ ᱠᱟᱱᱟ, ᱡᱟᱦᱟᱸ ᱞᱮᱠᱟ ᱫᱚ ᱩᱛᱛᱚᱨ ᱫᱤᱱᱟᱡᱽᱯᱩᱨ ᱨᱮᱱᱟᱜ ᱪᱚᱯᱨᱟ ᱵᱞᱚᱠ ᱨᱮ ᱡᱟᱦᱟᱸ ᱨᱮ ᱟᱹᱫᱤᱵᱟᱹᱥᱤ ᱠᱚ ᱢᱮᱱᱟᱜ ᱠᱚᱣᱟ, ᱚᱸᱰᱮ ᱟᱹᱫᱤᱵᱟᱹᱥᱤ ᱠᱚ ᱪᱮᱛᱟᱱ ᱨᱮ ᱫᱚᱢᱮ ᱱᱟᱦᱟᱪᱟᱨ ᱦᱩᱭᱩᱜ ᱠᱟᱱᱟ, ᱫᱚᱢᱮ ᱛᱮᱫ ᱠᱚ ᱫᱟᱞ ᱦᱚᱪᱚᱜ ᱠᱟᱱᱟ᱾ ᱟᱨ ᱫᱟᱞᱮᱫ ᱠᱚᱣᱟ ᱠᱚ, ᱡᱟᱦᱟᱸ ᱞᱮᱠᱟ ᱚᱸᱰᱮ ᱠᱷᱚᱵᱚᱨ ᱵᱟᱲᱟᱭᱚᱜ ᱠᱟᱱᱟ ᱡᱮ ᱢᱩᱥᱞᱟᱹ ᱠᱚ ᱴᱷᱮᱱ ᱠᱚ ᱫᱟᱞ ᱦᱚᱪᱚᱜ ᱠᱟᱱᱟ᱾ ᱚᱱᱟ ᱥᱟᱶᱛᱮ ᱱᱚᱣᱟ ᱦᱚᱸ ᱠᱷᱚᱵᱚᱨ ᱵᱟᱲᱟᱭᱚᱜ ᱠᱟᱱᱟ ᱡᱮ ᱚᱸᱰᱮ ᱥᱮᱸᱜᱮᱞ ᱚᱵᱷᱤᱡᱟᱱ ᱚᱱᱟ ᱱᱮᱛᱨᱤᱛᱚ ᱤᱫᱤᱭᱮᱫ ᱛᱟᱦᱮᱸᱫ ᱨᱮ, ᱢᱮᱱᱠᱷᱟᱱ ᱫᱚ ᱫᱩᱠᱷᱟᱹᱫ ᱠᱷᱚᱵᱚᱨ ᱫᱚ ᱱᱚᱣᱟ ᱜᱮ ᱡᱮ ᱛᱟᱞᱟ ᱦᱚᱨ ᱨᱮ ᱫᱟᱹᱲ ᱵᱟᱹᱜᱤ ᱦᱚᱴᱚ ᱟᱠᱟᱫ ᱠᱚᱣᱟᱭ᱾ ᱮᱱᱠᱷᱟᱱ ᱱᱤᱛ ᱦᱚᱸ ᱪᱮᱛᱟ ᱚᱸᱰᱮ ᱫᱚᱢᱮ ᱠᱚ ᱫᱟᱞᱮᱫ ᱠᱚᱣᱟ᱾ ᱟᱨ ᱚᱸᱰᱮ ᱜᱨᱟᱣᱩᱱᱰ ᱠᱷᱚᱱᱟᱜ ᱱᱤᱛᱚᱜ ᱟᱵᱚ ᱥᱟᱶᱛᱮ ᱡᱚᱯᱲᱟᱣ ᱨᱮ ᱢᱮᱱᱟᱜ ᱠᱤᱱᱟ ᱥᱩᱫᱤᱯ ᱢᱩᱨᱢᱩ ᱜᱚᱢᱠᱮ ᱛᱟᱹᱠᱤᱱ᱾ ᱩᱱᱠᱤᱱ ᱥᱟᱞᱟᱜ ᱦᱚᱸᱵᱚᱱ ᱧᱟᱯᱟᱢᱟ, ᱚᱸᱰᱮᱱᱟᱜ ᱪᱮᱫ ᱞᱮᱠᱟ ᱥᱤᱪᱩᱭᱮᱥᱚᱱ, ᱛᱤᱱᱟᱹᱜ ᱱᱟᱦᱟᱪᱟᱨ, ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱮ, ᱥᱟᱹᱜᱩᱱ ᱫᱟᱨᱟᱢ᱾ ᱮᱠᱟᱞ᱾ ᱜᱚᱢᱠᱮ, ᱡᱩᱫᱤ ᱱᱟᱥᱮ ᱫᱷᱟᱨᱟ ᱟᱢᱟᱜ ᱩᱯᱨᱩᱢ ᱮᱢ ᱮᱢ ᱠᱮᱭᱟ, ᱟᱹᱰᱤ ᱜᱮ ᱱᱟᱯᱟᱭ ᱠᱚᱜᱼᱟ᱾ ᱚᱱᱟ ᱛᱟᱭᱚᱢ ᱦᱟᱸᱜ ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ᱾ ᱦᱮᱸ, ᱤᱧ ᱫᱚ ᱱᱤᱨᱢᱚᱞ ᱥᱚᱨᱮᱱ ᱠᱟᱹᱱᱟᱹᱧ᱾ ᱦᱮᱸ, ᱪᱚᱯᱲᱟ ᱵᱞᱚᱠ ᱨᱮᱱ ᱠᱟᱱ ᱜᱤᱭᱟᱹᱧ᱾ ᱟᱫᱚ ᱱᱚᱰᱮ ᱠᱷᱚᱱ ᱚᱠᱟ ᱦᱤᱞᱳᱜ ᱨᱮ ᱱᱚᱰᱮ ᱟᱵᱚᱨᱮᱱ ᱥᱟᱱᱛᱟᱲ ᱠᱚ, ᱟᱹᱫᱤᱵᱟᱹᱥᱤ ᱠᱚ ᱡᱚᱢᱮᱫ ᱠᱟᱱᱟ, ᱱᱚᱰᱮ ᱢᱮᱱᱟᱜ ᱠᱚᱣᱟ, ᱩᱱ ᱠᱷᱚᱱ ᱤᱧ ᱦᱚᱸ ᱱᱚᱰᱮ ᱜᱮ ᱢᱤᱱᱟᱹᱧᱟ᱾ ᱟᱨ ᱩᱱᱠᱩᱣᱟᱜ ᱜᱚᱲᱚ ᱜᱚᱯᱚᱲᱚ ᱨᱮ ᱟᱞᱮ ᱜᱚᱲᱚ ᱜᱚᱯᱚᱲᱚ ᱟᱞᱮᱭᱟᱜ ᱠᱟᱹᱢᱤ ᱞᱮ ᱦᱚᱨᱟ ᱞᱮ ᱞᱟᱦᱟᱭᱮᱫᱟ᱾ ᱮᱱᱠᱷᱟᱱ ᱜᱚᱢᱠᱮ, ᱡᱟᱦᱟᱸ ᱞᱮᱠᱟ ᱫᱚ ᱦᱟᱸᱜ ᱠᱷᱚᱵᱚᱨ ᱵᱟᱲᱟᱭᱚᱜ ᱠᱟᱱᱟ, ᱚᱸᱰᱮ ᱟᱹᱫᱤᱵᱟᱹᱥᱤ ᱠᱚ ᱫᱚᱢᱮ ᱛᱮᱫ ᱜᱮ ᱱᱟᱦᱟᱪᱟᱨ ᱦᱚᱪᱚᱜ ᱠᱟᱱᱟ ᱠᱚ, ᱟᱨ ᱫᱚᱢᱮ ᱠᱚ ᱫᱟᱞ ᱛᱚᱞᱮᱫ ᱠᱚᱣᱟ᱾ ᱮᱱᱠᱷᱟᱱ ᱱᱚᱣᱟ ᱡᱟᱦᱟᱸ ᱜᱷᱚᱴᱚᱱᱟ ᱠᱚ ᱤᱫᱤ ᱠᱟᱛᱮᱫ ᱯᱩᱨᱟᱹᱴᱟ ᱢᱮᱱ ᱢᱮ, ᱪᱮᱫ ᱠᱷᱚᱵᱚᱨ, ᱪᱮᱫ ᱜᱷᱚᱴᱚᱱᱟ, ᱪᱮᱫ? ᱟᱞᱮ ᱡᱮᱢᱚᱱ ᱠᱤ ᱱᱚᱰᱮ ᱟᱢᱵᱟᱲᱤ ᱞᱚᱫᱷᱟᱵᱟᱲᱤ ᱧᱩᱛᱩᱢ ᱛᱮ, ᱟᱢᱵᱟᱲᱤ ᱞᱚᱫᱷᱟᱵᱟᱲᱤ ᱠᱚᱞᱚᱱᱤ, ᱱᱚᱣᱟ ᱟᱹᱞᱤᱧᱟᱜ ᱱᱚᱣᱟ ᱱᱟᱣᱟ ᱟᱹᱛᱩ ᱨᱮᱱᱟᱜ ᱧᱩᱛᱩᱢ ᱞᱤᱧ ᱫᱚᱦᱚ ᱠᱟᱜᱼᱟ᱾ ᱢᱮᱱᱠᱷᱟᱱ ᱯᱟᱹᱦᱤᱞ ᱟᱹᱰᱤ ᱢᱟᱨᱟᱝ ᱞᱟᱦᱟ ᱠᱷᱚᱱ ᱜᱮ ᱱᱚᱣᱟ ᱵᱟᱜᱟᱱ ᱫᱚ ᱟᱹᱫᱤᱵᱟᱹᱥᱤ ᱠᱚᱣᱟᱜ ᱜᱮ ᱛᱟᱦᱮᱸ ᱠᱟᱱᱟ᱾ ᱢᱮᱱᱠᱷᱟᱱ ᱮᱢᱚᱱ ᱠᱤ ᱥᱤᱢᱚᱞᱡᱩᱲᱤ ᱧᱩᱛᱩᱢ ᱛᱮ ᱢᱤᱫᱴᱮᱱ ᱟᱹᱛᱩ ᱛᱟᱦᱮᱸ ᱠᱟᱱᱟ ᱱᱚᱣᱟ ᱯᱚᱪᱷᱤᱢ ᱱᱟᱠᱷᱟ ᱨᱮ᱾ ᱛᱚ ᱱᱚᱣᱟ ᱠᱚ ᱟᱹᱛᱩ ᱠᱚ ᱩᱪᱪᱷᱮᱫ ᱠᱟᱛᱮ ᱱᱚᱣᱟ ᱠᱚ ᱵᱟᱜᱟᱱ ᱱᱚᱣᱟ ᱱᱩᱭ ᱠᱳᱢᱯᱟᱱᱤ ᱱᱚᱣᱟᱭ ᱛᱮᱭᱟᱨ ᱞᱮᱫᱟᱭ᱾ ᱟᱫᱚ ᱱᱤᱛᱚᱝ ᱢᱟᱱᱮ ᱵᱟᱵᱟᱨ ᱜᱚᱴᱮᱡ ᱯᱮ ᱜᱚᱴᱮᱡ ᱢᱟᱹᱞᱤᱠ ᱯᱚᱨ, ᱠᱳᱢᱯᱟᱱᱤ ᱯᱚᱨ, ᱡᱚᱠᱷᱚᱱ ᱱᱤᱛᱚᱜ ᱩᱱᱟᱹᱜ ᱫᱤᱱ ᱠᱷᱚᱱ ᱦᱚᱲ ᱱᱚᱰᱮ ᱠᱚ ᱠᱟᱹᱢᱤᱭᱮᱫᱟ ᱟᱨ ᱠᱚ ᱡᱚᱢ ᱧᱩᱭ ᱫᱟᱠᱚ, ᱯᱟᱲᱦᱟᱣ ᱦᱚᱪᱚᱭᱮᱫ ᱠᱚᱣᱟ, ᱢᱮᱱᱠᱷᱟᱱ ᱱᱤᱛᱚᱝ ᱪᱮᱫ ᱦᱩᱭᱩᱜᱚᱜ ᱠᱟᱱᱟ? ᱱᱚᱣᱟ ᱟᱥᱟ ᱱᱩᱠᱩᱣᱟᱜ ᱵᱷᱚᱝᱜᱚᱭᱮᱱᱟ᱾ ᱟᱨ ᱱᱚᱜᱼᱚᱭ ᱱᱩᱠᱩ ᱱᱚᱰᱮ ᱠᱷᱚᱱ ᱱᱩᱠᱩ ᱠᱩᱴᱨᱟᱹ ᱠᱩᱴᱨᱟᱹ ᱠᱟᱛᱮ, ᱢᱟᱱᱮ ᱵᱷᱟᱜᱽ ᱵᱷᱟᱜᱽ ᱯᱟᱨᱴᱤᱥᱚᱱ ᱠᱟᱛᱮ ᱠᱚ ᱱᱚᱣᱟ ᱠᱚ ᱟᱹᱠᱷᱨᱤᱧ ᱠᱮᱫᱟ ᱢᱩᱥᱞᱟᱹ ᱠᱚᱴᱷᱮᱱ, ᱫᱤᱠᱩ ᱠᱚᱴᱷᱮᱱ, ᱟᱭᱢᱟ ᱮᱴᱟᱜ ᱮᱴᱟᱜ ᱡᱟᱹᱛᱤ ᱠᱚ ᱦᱟᱛᱟᱣ ᱵᱟᱲᱟ ᱠᱮᱫᱟ᱾ ᱢᱮᱱᱠᱷᱟᱱ ᱟᱵᱚ ᱨᱮᱸᱜᱮᱡ ᱦᱚᱲ ᱟᱹᱫᱤᱵᱟᱹᱥᱤ ᱠᱚᱫᱚ ᱢᱤᱫ ᱟᱠᱚᱣᱟᱜ ᱡᱟᱭᱜᱟ ᱦᱚᱸ ᱵᱟᱠᱚ ᱧᱟᱢ ᱞᱮᱫᱟ, ᱟᱨ ᱡᱮ ᱵᱷᱮᱥᱴ ᱞᱮᱱᱰ, ᱴᱨᱟᱭᱵᱮᱞ ᱞᱮᱱᱰ ᱢᱮᱱᱟᱜᱼᱟ ᱡᱟᱦᱟᱸ ᱫᱚ, ᱚᱱᱟ ᱦᱚᱸ ᱵᱟᱠᱚ ᱧᱟᱢ ᱫᱟᱲᱮᱭᱟᱫᱟ᱾ ᱚᱱᱟᱛᱮ ᱟᱭᱢᱟ ᱯᱨᱚᱥᱟᱥᱚᱱ ᱠᱚᱴᱷᱮᱱ ᱤᱥᱞᱟᱢᱯᱩᱨ ᱥᱟᱵ ᱰᱤᱵᱷᱤᱥᱚᱱ ᱥᱮ ᱰᱤᱮᱢ ᱚᱯᱷᱤᱥ ᱨᱟᱭᱜᱚᱸᱡᱽ ᱦᱚᱸ ᱟᱭᱢᱟ ᱵᱟᱨ ᱱᱚᱝᱠᱟ ᱰᱮᱯᱩᱴᱮᱥᱚᱱ ᱮᱢ ᱦᱩᱭᱟ, ᱢᱟᱱᱮ ᱵᱤᱰᱤᱳ, ᱰᱤᱮᱢ ᱠᱚ ᱟᱨ ᱱᱩᱠᱩ ᱮᱥᱰᱤᱳ ᱠᱚ ᱥᱟᱱᱟᱢ ᱦᱚᱲ ᱵᱟᱰᱟᱭ ᱦᱚᱪᱚ ᱠᱟᱛᱮᱫ, ᱡᱚᱠᱷᱚᱱ ᱟᱞᱮ ᱯᱨᱚᱥᱟᱥᱚᱱᱤᱠ ᱫᱤᱠ ᱠᱷᱚᱱ ᱡᱟᱦᱟᱸᱭ ᱵᱟᱰᱟᱭ ᱵᱟᱞᱮ ᱧᱟᱢ ᱞᱮᱫᱟ, ᱚᱱᱟ ᱫᱚ ᱢᱟᱱᱮ ᱟᱞᱮ ᱡᱟᱦᱟᱱᱟᱜ ᱥᱩᱨᱟᱦᱟ ᱵᱟᱞᱮ ᱧᱟᱢ ᱞᱮᱫ ᱠᱷᱟᱹᱛᱤᱨ ᱱᱚᱜᱼᱚᱭ ᱛᱤᱦᱤᱧ ᱫᱚ ᱱᱚᱣᱟ ᱡᱟᱭᱜᱟ ᱨᱮᱞᱮ ᱢᱮᱱᱟᱜ ᱞᱮᱭᱟ᱾ ᱱᱚᱜᱼᱚᱭ 5 ᱢᱟᱥ ᱟᱨᱠᱤ ᱱᱚᱜᱼᱚᱭ ᱱᱚᱰᱮ ᱞᱮ ᱯᱨᱟᱭ ᱞᱮ ᱠᱟᱴᱟᱣ ᱟᱹᱜᱩᱭᱮᱫᱟ᱾ ᱟᱫᱚ ᱱᱚᱜᱼᱚᱭ ᱢᱚᱴᱟᱢᱩᱴᱤ 2 ᱠᱷᱚᱡ 2.5 ᱢᱟᱥ ᱠᱷᱚᱱ ᱱᱚᱝᱠᱟ ᱟᱞᱮ ᱪᱮᱛᱟᱱ ᱨᱮ ᱱᱟᱦᱟᱪᱟᱨ ᱦᱩᱭᱩᱜ ᱠᱟᱱᱟ ᱡᱮ ᱡᱟᱦᱟᱸ ᱛᱟᱦᱟᱸ ᱟᱞᱮ ᱦᱟᱹᱴᱤᱭᱟᱹ ᱵᱟᱡᱟᱨ ᱥᱮ ᱮᱢᱟᱱ ᱠᱚ ᱡᱟᱦᱟᱸ ᱥᱮᱫ ᱟᱞᱮᱭᱟᱜ ᱥᱟᱣᱫᱟ ᱱᱤᱡᱚᱥᱥᱚ ᱢᱟᱱᱮ ᱰᱮᱞᱤ ᱠᱟᱹᱢᱤ ᱠᱟᱡᱽ ᱨᱮᱱᱟᱜ ᱡᱟᱦᱟᱱᱟᱜ ᱟᱵᱚ ᱡᱚᱢ ᱧᱩ ᱮᱢᱟᱱ ᱠᱚ ᱩᱰᱩᱝᱚᱜ ᱠᱟᱱᱟ, ᱩᱱᱨᱮ ᱢᱤᱫ ᱵᱟᱨ ᱠᱚ ᱧᱟᱢᱮᱫ ᱠᱚᱣᱟ ᱡᱟᱦᱟᱸᱭ ᱫᱚ ᱩᱱᱠᱩ ᱠᱚ ᱫᱟᱞ ᱦᱚᱪᱚᱭᱮᱫ ᱠᱚᱣᱟ, ᱢᱟᱱᱮ ᱮᱢᱚᱱ ᱠᱚ ᱫᱟᱞᱮᱫ ᱠᱚᱣᱟ, ᱢᱟᱱᱮ ᱱᱚᱰᱮ ᱠᱷᱚᱡ ᱦᱚᱭᱛᱳ ᱮᱴᱟᱜ ᱥᱮᱫ, ᱢᱟᱱᱮ ᱯᱷᱤᱞᱢ ᱨᱮ ᱪᱮᱫ ᱞᱮᱠᱟ ᱥᱩᱴᱤᱝ ᱦᱩᱭᱩᱜ ᱠᱟᱱᱟ, ᱢᱟᱱᱮ ᱢᱤᱫ ᱡᱟᱭᱜᱟ ᱠᱷᱚᱡ ᱟᱨ ᱢᱤᱫ ᱡᱟᱭᱜᱟ ᱱᱚᱝᱠᱟ ᱤᱫᱤ ᱠᱟᱛᱮ ᱠᱚ ᱫᱟᱞ ᱠᱚᱣᱟ ᱟᱨ ᱢᱟᱱᱮ ᱯᱩᱞᱤᱥ ᱥᱟᱢᱟᱝ ᱨᱮᱠᱚ ᱤᱫᱤ ᱦᱚᱴᱚ ᱠᱟᱠᱚ ᱠᱟᱱᱟ, ᱟᱨ ᱚᱛᱷᱚᱵᱟ ᱢᱟᱱᱮ ᱰᱟᱦᱟᱨ ᱨᱮᱠᱚ ᱟᱲᱟᱜ ᱮᱫ ᱠᱚᱣᱟ ᱯᱩᱞᱤᱥ ᱥᱟᱢᱟᱝ ᱨᱮ, ᱱᱚᱝᱠᱟ ᱦᱩᱭᱩᱜ ᱠᱟᱱᱟ᱾ ᱟᱫᱚ ᱱᱚᱝᱠᱟ ᱱᱚᱣᱟ ᱜᱷᱚᱴᱚᱱᱟ ᱟᱭᱢᱟ ᱫᱤᱱ ᱠᱷᱚᱱ ᱦᱩᱭᱩᱜ ᱠᱟᱱᱟ, ᱡᱮᱢᱚᱱ ᱠᱤ ᱯᱨᱚᱛᱷᱚᱢ ᱡᱟᱦᱟᱸ ᱱᱩᱠᱩ ᱟᱞᱮᱨᱮᱱ ᱜᱮ ᱜᱤᱫᱽᱨᱟᱹ ᱠᱚᱠᱚ ᱫᱟᱞ ᱞᱮᱫ ᱠᱚᱣᱟ, ᱩᱱᱠᱤᱱᱟᱜ ᱧᱩᱛᱩᱢ ᱫᱚ ᱦᱩᱭᱩᱜ ᱠᱟᱱᱟ, ᱢᱟᱱᱮ ᱱᱩᱠᱤᱱ ᱪᱚᱯᱲᱟ ᱠᱷᱚᱱ ᱠᱤᱱ ᱵᱤᱞᱚᱝ ᱮᱫᱟ, ᱩᱱᱠᱤᱱ ᱧᱩᱛᱩᱢ ᱫᱚ ᱦᱩᱭᱩᱜ ᱠᱟᱱᱟ ᱢᱤᱫᱴᱮᱱ ᱵᱤᱢᱚᱞ ᱢᱟᱨᱰᱤ, ᱛᱟᱨᱯᱚᱨᱮ ᱥᱩᱱᱤᱞ ᱴᱩᱰᱩ, ᱱᱩᱠᱤᱱ ᱟᱹᱠᱤᱱ ᱠᱤᱱ ᱦᱤᱡᱩᱜᱚᱜ ᱠᱟᱱ ᱛᱟᱦᱮᱸᱜᱼᱟ, ᱢᱮᱱᱠᱷᱟᱱ ᱰᱟᱦᱟᱨ ᱨᱮ ᱩᱱᱠᱤᱱ ᱠᱚ ᱠᱤᱰᱱᱮᱯ ᱠᱮᱫ ᱠᱤᱱᱟ, ᱵᱟᱨᱦᱮ ᱡᱟᱭᱜᱟ ᱨᱮ ᱱᱚᱜᱼᱚᱭ ᱫᱟᱞ ᱛᱚᱞ ᱠᱟᱛᱮ ᱟᱨᱦᱚᱸ ᱯᱩᱞᱤᱥ ᱥᱟᱢᱟᱝ ᱨᱮ ᱟᱲᱟᱜ ᱠᱟᱛᱮ ᱩᱱᱠᱤᱱᱟᱜ ᱮᱴᱨᱚᱥᱤᱴᱤ ᱦᱤᱥᱟᱹᱵ ᱛᱮ ᱟᱞᱮ ᱮᱠᱴ 1989 ᱱᱚᱣᱟ ᱫᱷᱟᱨᱟ ᱛᱮᱞᱮ ᱠᱮᱥ ᱞᱮᱫᱟ᱾ ᱱᱤᱛ ᱦᱚᱸ ᱮᱥᱯᱤ ᱴᱷᱮᱱ ᱠᱮᱥ ᱢᱮᱱᱟᱜᱼᱟ, ᱢᱮᱱᱠᱷᱟᱱ ᱱᱤᱛ ᱦᱚᱸ ᱡᱟᱦᱟᱱᱟᱜ ᱠᱳᱱᱳ ᱢᱟᱱᱮ ᱠᱷᱚᱵᱚᱨ ᱵᱟᱞᱮ ᱧᱟᱢ ᱠᱟᱜᱼᱟ ᱪᱮᱫ ᱚᱱᱟ ᱯᱨᱚᱥᱟᱥᱚᱱ ᱪᱮᱫ ᱚᱱᱟ ᱨᱮᱠᱚ ᱠᱟᱹᱢᱤᱭᱮᱫᱟ᱾ ᱤᱱᱟᱹ ᱛᱟᱭᱱᱚᱢ ᱱᱚᱜᱼᱚᱭ ᱱᱚᱣᱟ ᱟᱜᱚᱥᱴ ᱢᱟᱥ ᱢᱟᱱᱮ ᱱᱚᱣᱟ ᱤᱭᱟᱹ 3 ᱛᱟᱹᱨᱤᱠᱷ ᱡᱟᱦᱟᱸ ᱫᱚ ᱤᱧ ᱱᱤᱨᱢᱚᱞ ᱥᱚᱨᱮᱱ, ᱛᱟᱨᱯᱚᱨᱮ ᱟᱨ ᱢᱤᱫ ᱦᱚᱲ ᱢᱮᱱᱟᱭᱟ ᱫᱤᱞᱤᱯ ᱦᱮᱢᱵᱨᱚᱢ ᱟᱨ ᱪᱤᱱᱛᱟᱹ ᱦᱟᱸᱥᱫᱟ᱾ ᱪᱤᱱᱛᱟᱹ ᱦᱟᱸᱥᱫᱟ ᱫᱚ ᱟᱹᱰᱤ ᱜᱩᱨᱩᱛᱚᱨ ᱚᱵᱚᱥᱛᱷᱟ, ᱱᱚᱣᱟ ᱜᱩᱱᱴᱷᱤ ᱱᱚᱣᱟ ᱨᱟᱹᱯᱩᱫ ᱟᱠᱟᱱ ᱛᱟᱭᱟ, ᱢᱮᱱᱠᱷᱟᱱ ᱩᱱᱤ ᱫᱚ ᱢᱟᱱᱮ ᱤᱥᱞᱟᱢᱯᱩᱨ ᱚᱱᱟ ᱥᱚᱫᱚᱨ ᱦᱟᱥᱯᱟᱛᱟᱞ ᱨᱮᱜᱮ ᱢᱮᱱᱟᱭᱟ ᱱᱤᱛ ᱦᱚᱸ᱾ ᱚᱱᱮ ᱠᱟᱹᱴᱤᱡ ᱢᱟᱪᱷᱟ ᱚᱥᱛᱨᱚᱯᱨᱚᱪᱟᱨ ᱦᱩᱭᱩᱜᱼᱟ, ᱛᱟᱨᱯᱚᱨᱮ ᱦᱚᱭᱛᱳ ᱩᱱᱤ ᱵᱮᱥᱚᱜᱼᱟᱭ᱾ ᱢᱮᱱᱠᱷᱟᱱ ᱱᱚᱣᱟ ᱯᱨᱚᱛᱷᱚᱢ ᱫᱤᱱ ᱱᱚᱰᱮ ᱟᱞᱮ ᱞᱮ ᱪᱟᱞᱟᱣ ᱞᱮᱱᱟ, ᱢᱟᱱᱮ ᱤᱭᱟᱹ ᱫᱚ, ᱢᱟᱱᱮ ᱚᱵᱷᱤᱡᱳᱜᱽ ᱯᱚᱛᱨᱚ ᱡᱮᱢᱚᱱ ᱠᱤ FIR ᱞᱟᱹᱜᱤᱫ, ᱢᱟᱱᱮ ᱯᱨᱚᱛᱷᱚᱢ ᱫᱤᱱ ᱦᱟᱱᱟ ᱱᱟᱣᱟ ᱠᱚ ᱞᱟᱹᱭ ᱠᱟᱛᱮ ᱢᱮᱱᱫᱟ ᱱᱚᱣᱟ ᱚᱵᱷᱤᱡᱳᱜᱽ ᱯᱚᱛᱨᱚ ᱨᱮ ᱵᱷᱩᱞ ᱢᱮᱱᱟᱜᱼᱟ, ᱢᱮᱱᱠᱷᱟᱱ ᱱᱚᱣᱟ ᱵᱟᱞᱮ ᱦᱟᱛᱟᱣ ᱫᱟᱲᱮᱭᱟᱜᱼᱟ᱾ IC ᱥᱟᱦᱮᱵᱽ ᱱᱚᱰᱮ ᱥᱚᱧᱡᱚᱭ ᱫᱟᱥ ᱢᱮᱱᱟᱭᱟ, ᱱᱩᱭᱮ ᱢᱮᱱ ᱠᱮᱫᱟ ᱱᱚᱣᱟ ᱵᱟᱞᱮ ᱦᱟᱛᱟᱣᱟ, ᱟᱨᱦᱚᱸ ᱱᱚᱣᱟ ᱴᱷᱤᱠ ᱟᱹᱜᱩᱭ ᱯᱮ᱾ ᱟᱫᱚ ᱱᱚᱝᱠᱟ ᱠᱚ ᱢᱮᱱᱫᱟ ᱱᱚᱣᱟ ᱱᱚᱝᱠᱟ ᱜᱮ ᱚᱞ ᱦᱩᱭᱩᱜᱼᱟ, ᱱᱩᱭᱟᱜ ᱦᱟᱛᱮ ᱞᱮᱠᱷᱟ ᱜᱮ ᱞᱟᱜᱟᱜᱼᱟ, ᱟᱨ ᱟᱞᱮ ᱤᱥᱞᱟᱢᱯᱩᱨ ᱞᱮ ᱚᱞ ᱦᱚᱪᱚ ᱞᱮᱫᱟ, ᱚᱱᱟ ᱠᱷᱟᱹᱛᱤᱨ ᱚᱱᱟ ᱵᱟᱝ ᱦᱩᱭ ᱞᱮᱱᱟ᱾ ᱫᱚᱥᱟᱨ ᱦᱤᱞᱳᱜ ᱟᱞᱮ ᱱᱤᱡᱮᱛᱮ ᱤᱧᱟᱹᱜ ᱛᱤ ᱛᱮ ᱚᱞ ᱠᱟᱛᱮ ᱱᱚᱣᱟ FIR ᱞᱮ ᱡᱚᱢᱟ ᱞᱮᱫᱟ᱾ ᱡᱚᱢᱟ ᱠᱟᱛᱮ ᱨᱮᱦᱚᱸ ᱩᱱᱤ ᱦᱟᱱᱟ ᱱᱟᱣᱟ ᱟᱭᱢᱟ ᱠᱤᱪᱷᱩᱭ ᱵᱩᱡᱷᱟᱹᱣᱟᱫ ᱞᱮᱭᱟ, ᱢᱟᱱᱮ ᱪᱮᱫ ᱠᱚ ᱦᱟᱱᱟ ᱠᱚ ᱱᱚᱣᱟ ᱠᱚ, ᱢᱟᱱᱮ ᱡᱟᱭᱜᱟ ᱡᱩᱢᱤ ᱵᱤᱥᱚᱭ ᱛᱮ ᱟᱨ ᱮᱴᱟᱜ ᱮᱴᱟᱜ ᱥᱚᱝᱜᱚᱴᱷᱚᱱ ᱵᱤᱥᱚᱭ ᱛᱮ᱾ ᱢᱮᱱᱫᱟᱭ ᱥᱚᱝᱜᱚᱴᱷᱚᱱ ᱦᱚᱸ ᱟᱯᱮ ᱥᱚᱸᱜᱮ ᱵᱟᱹᱱᱩᱜ ᱠᱚᱣᱟ, ᱱᱩᱠᱩ ᱦᱚᱸ ᱵᱟᱹᱱᱩᱜ ᱠᱚᱣᱟ, ᱟᱹᱫᱤᱵᱟᱹᱥᱤ ᱦᱚᱸ ᱵᱟᱹᱱᱩᱜ ᱠᱚᱣᱟ ᱟᱯᱮ ᱥᱚᱸᱜᱮ, ᱟᱯᱮ ᱪᱮᱫ ᱯᱮ ᱞᱟᱹᱲᱦᱟᱹᱭᱚᱜᱼᱟ? ᱟᱨ ᱢᱟᱱᱮ ᱴᱮᱵᱤᱞ ᱨᱮ ᱦᱤᱡᱩᱜᱚᱜ ᱯᱮ᱾ ᱟᱞᱮ ᱦᱚᱸᱞᱮ ᱢᱮᱱᱫᱟ ᱴᱮᱵᱤᱞ ᱨᱮ ᱦᱤᱡᱩᱜᱚᱜ, ᱢᱮᱱᱠᱷᱟᱱ ᱚᱱᱠᱟ ᱜᱟᱞᱢᱟᱨᱟᱣ ᱡᱚᱠᱷᱚᱱ ᱡᱟᱦᱟᱸᱭ ᱥᱮᱸᱜᱮᱞ ᱮ ᱛᱟᱦᱮᱸ ᱠᱟᱱᱟ, ᱢᱟᱱᱮ ᱡᱟᱦᱟᱸ ᱜᱮ ᱵᱟᱨᱦᱮ ᱠᱷᱚᱱ ᱮ ᱜᱚᱲᱚ ᱵᱟᱲᱟ ᱟᱞᱮ ᱠᱟᱱ ᱛᱟᱦᱮᱸᱜᱼᱟ, ᱱᱤᱛᱚᱜ ᱫᱚ ᱩᱱᱤ ᱦᱚᱸ ᱵᱟᱹᱱᱩᱭᱟ᱾ ᱟᱨ ᱟᱞᱮᱨᱮᱱ ᱡᱟ ᱜᱚᱢᱠᱮ ᱠᱚ, ᱩᱱᱠᱩ ᱠᱚ ᱪᱷᱟᱹᱴᱟᱹᱭ ᱵᱟᱲᱟ ᱟᱠᱟᱫ ᱠᱚᱣᱟ, ᱚᱠᱚᱭ ᱫᱚ ᱵᱟᱠᱚ ᱠᱟᱹᱢᱤ ᱫᱟᱲᱮᱭᱟᱜ ᱠᱟᱱᱟ, ᱥᱟᱢᱟᱝ ᱨᱮᱦᱚᱸ ᱥᱚᱫᱚᱨ ᱵᱟᱠᱚ ᱦᱮᱡ ᱫᱟᱲᱮᱭᱟᱜ ᱠᱟᱱᱟ᱾ ᱟᱞᱮ ᱠᱟᱛᱷᱟ ᱦᱚᱸ ᱚᱱᱠᱟᱱ ᱩᱱᱠᱩ ᱥᱚᱸᱜᱮ ᱢᱟᱱᱮ ᱴᱷᱤᱠ ᱴᱷᱟᱠ ᱜᱟᱞᱢᱟᱨᱟᱣ ᱵᱟᱝ ᱦᱩᱭᱩᱜ ᱠᱟᱱ ᱛᱟᱦᱮᱸ ᱛᱮ ᱱᱚᱜᱼᱚᱭ ᱟᱞᱮᱭᱟᱜ ᱱᱚᱜᱼᱚᱭ ᱩᱱ ᱦᱤᱞᱳᱜ ᱦᱚᱸ FIR ᱵᱟᱠᱚ ᱦᱟᱛᱟᱣ ᱞᱮᱫᱟ᱾ ᱡᱟᱭᱦᱳᱠ, ᱚᱱᱟ ᱯᱨᱚᱛᱷᱚᱢ ᱫᱤᱱ 4 ᱛᱟᱹᱨᱤᱠᱷ ᱫᱚᱞᱮ ᱚᱱᱞᱟᱭᱤᱱ ᱞᱮᱫᱟᱞᱮ, ᱢᱟᱱᱮ ᱤᱭᱟᱹ ᱴᱷᱮᱡ, ᱱᱚᱰᱮ ᱪᱚᱯᱲᱟ ᱥᱚᱫᱚᱨ ᱛᱷᱟᱱᱟ ᱨᱮ᱾ ᱛᱟᱨᱯᱚᱨᱮ ᱛᱮᱦᱮᱧ ᱱᱚᱜᱼᱚᱭ ᱟᱞᱮ ᱦᱟᱸᱜ ᱢᱤᱫ ᱜᱷᱟᱹᱲᱤ ᱛᱟᱭᱱᱚᱢ ᱦᱟᱸᱜ ᱱᱚᱜᱼᱚᱭ ᱤᱥᱞᱟᱢᱯᱩᱨ ᱞᱮ ᱨᱚᱣᱱᱟᱜᱼᱟ, ᱡᱟᱦᱟᱸ ᱫᱚ SP ᱴᱷᱮᱡ ᱱᱚᱣᱟ ᱢᱟᱱᱮ ᱚᱞ ᱠᱟᱛᱮ ᱱᱚᱣᱟ ᱟᱞᱮ ᱚᱵᱷᱤᱡᱳᱜᱽ ᱯᱚᱛᱨᱚ ᱱᱚᱣᱟ ᱞᱮ ᱮᱢᱟᱣᱟᱭᱟ᱾ ᱟᱫᱚ ᱢᱟᱱᱮ ᱟᱞᱮ ᱯᱨᱚᱥᱟᱥᱚᱱ ᱴᱷᱮᱡ ᱱᱚᱝᱠᱟ ᱜᱩᱱᱟᱹᱱ ᱢᱮᱱᱟᱜᱼᱟ, ᱡᱮᱦᱮᱛᱩ ᱢᱟᱱᱮ ᱟᱭᱢᱟ ᱫᱤᱱ ᱠᱷᱚᱡ ᱠᱚ ᱱᱚᱝᱠᱟ ᱟᱹᱜᱩᱭᱮᱫ ᱞᱮᱭᱟ, ᱯᱟᱥᱮᱡ ᱟᱨᱦᱚᱸ SP ᱥᱟᱦᱮᱵᱽ ᱫᱚ ᱱᱤᱥᱪᱚᱭ ᱟᱸᱡᱚᱢ ᱛᱟᱞᱮᱭᱟ, ᱚᱱᱟᱛᱮ ᱟᱞᱮ ᱞᱮ ᱢᱮᱱᱫᱟ ᱪᱮᱛᱟᱱ ᱢᱟᱪᱷᱟ ᱪᱟᱞᱟᱣ ᱠᱟᱛᱮ ᱩᱱᱠᱩ ᱴᱷᱮᱡ ᱮᱢ ᱠᱟᱛᱮ, ᱢᱟᱱᱮ ᱩᱱᱠᱩ ᱪᱮᱫ ᱠᱚ ᱢᱮᱱᱫᱟ, ᱟᱨ ᱟᱞᱮᱨᱮᱱ ᱨᱩᱜᱤ ᱦᱚᱸ ᱢᱮᱱᱟᱭᱟ, ᱩᱱᱤ ᱦᱚᱸ ᱧᱮᱞ ᱟᱹᱜᱩᱭᱮ ᱦᱩᱭᱩᱜᱼᱟ᱾ ᱚᱱᱟ ᱥᱟᱶᱛᱮ ᱦᱟᱸᱜ ᱡᱟᱦᱟᱸ ᱞᱮᱠᱟ ᱵᱤᱱ ᱢᱮᱱ ᱠᱮᱫᱟ, ᱦᱚᱞᱟ ᱦᱚᱸ ᱪᱮᱛᱟ ᱟᱯᱮ ᱪᱮᱛᱟᱱ ᱨᱮ ᱮᱴᱮᱠ ᱦᱩᱭ ᱞᱮᱱ ᱛᱟᱦᱮᱸᱫ? ᱦᱮᱸ, ᱦᱮᱸ, ᱦᱮᱸ᱾ ᱱᱚᱣᱟ ᱥᱚᱸᱜᱮ ᱛᱮ ᱡᱮᱴᱟ ᱦᱚᱞᱟ ᱞᱤᱧ ᱢᱮᱱᱮᱫ ᱛᱟᱦᱮᱸᱜᱼᱟ, ᱦᱚᱞᱟ ᱢᱤᱫᱴᱮᱱ ᱟᱹᱞᱤᱧ ᱱᱚᱰᱮ ᱢᱟᱱᱮ ᱞᱚᱠᱠᱷᱤᱨᱟᱢ ᱢᱩᱨᱢᱩ ᱠᱟᱱᱟᱭ ᱪᱤᱞᱤ? ᱦᱮᱸ, ᱢᱩᱨᱢᱩ ᱠᱟᱱᱟᱭ᱾ ᱟᱫᱚ ᱩᱱᱤ ᱱᱚᱛᱮ ᱯᱚᱪᱷᱤᱢ ᱱᱟᱠᱷᱟ, ᱟᱞᱮ ᱱᱚᱣᱟ ᱵᱟᱜᱟᱱ ᱨᱮᱫᱚ ᱵᱟᱹᱱᱩᱭᱟ ᱩᱱᱤ ᱫᱚ᱾ ᱢᱮᱱᱠᱷᱟᱱ ᱩᱱᱤ ᱱᱚᱣᱟ ᱟᱹᱛᱩ ᱠᱚᱨᱮ ᱦᱮᱡ ᱵᱟᱲᱟᱜᱼᱟ, ᱟᱡᱨᱮᱱ ᱵᱚᱭᱦᱟ ᱢᱮᱱᱟᱭᱟ᱾ ᱩᱱᱤ ᱧᱮᱞ ᱠᱷᱟᱹᱛᱤᱨ ᱟᱫᱚ ᱦᱚᱞᱟ ᱦᱚᱸᱭ ᱦᱮᱡ ᱞᱮᱱᱟ᱾ ᱟᱫᱚ ᱢᱮᱱᱠᱷᱟᱱ ᱱᱩᱠᱩ ᱴᱟᱨᱜᱮᱴ ᱠᱟᱛᱮ ᱱᱩᱠᱩ ᱪᱮᱫ ᱠᱚ ᱪᱤᱠᱟ ᱠᱮᱫᱟ, ᱱᱩᱠᱩ ᱫᱤᱠᱩ ᱢᱩᱥᱞᱟᱹ ᱠᱚ ᱚᱸᱰᱮ ᱱᱩᱭ ᱚᱱᱟ ᱤᱭᱟᱹ ᱠᱚ ᱢᱮᱛᱟᱜ ᱠᱟᱱᱟ ᱡᱷᱚᱲᱟᱜᱚᱸᱡᱽ, ᱚᱱᱟ ᱤᱭᱟᱹ ᱨᱮ, ᱢᱟᱱᱮ ᱛᱟᱞᱟᱨᱮ ᱵᱟᱨᱭᱟ ᱜᱟᱱ ᱯᱮᱭᱟ ᱜᱟᱱ ᱚᱲᱟᱜ ᱢᱮᱱᱟᱜᱼᱟ, ᱚᱱᱟ ᱢᱟᱱᱮ ᱪᱟ ᱵᱟᱜᱟᱱ ᱨᱮ ᱠᱟᱹᱢᱤ ᱞᱟᱹᱜᱤᱫ ᱩᱱᱠᱩ ᱠᱚ ᱛᱟᱦᱮᱱᱚᱜ ᱠᱟᱱᱟ ᱚᱸᱰᱮ᱾ ᱢᱟᱱᱮ ᱩᱱᱤ ᱢᱩᱥᱞᱟᱹᱣᱟᱜ ᱵᱟᱜᱟᱱ ᱠᱟᱱ ᱜᱮᱭᱟ, ᱱᱚᱣᱟ ᱵᱟᱜᱟᱱ ᱨᱮᱠᱚ ᱛᱟᱦᱮᱱᱚᱜ ᱠᱟᱱᱟ᱾ ᱟᱨ ᱚᱱᱮ 2 ᱵᱚᱪᱷᱚᱨ ᱫᱷᱚᱨᱮ ᱚᱸᱰᱮ ᱢᱮᱱᱟᱜ ᱠᱚᱣᱟ, ᱠᱳᱱᱳ ᱥᱚᱢᱚᱥᱥᱟ ᱵᱟᱹᱱᱩᱜᱼᱟ᱾ ᱢᱮᱱᱠᱷᱟᱱ ᱛᱤᱦᱤᱧ ᱪᱟᱞᱟᱣᱮᱱ ᱧᱤᱫᱟᱹ, ᱧᱤᱫᱟᱹ 12ᱴᱟ ᱨᱮ ᱩᱱᱤ ᱦᱚᱲ ᱱᱚᱝᱠᱟ ᱠᱚ ᱫᱟᱞ ᱠᱮᱫᱮᱭᱟ, ᱟᱨ ᱩᱱᱤ ᱤᱱᱯᱷᱚᱨᱢᱮᱥᱚᱱ ᱦᱚᱸ ᱵᱟᱭ ᱮᱢ ᱫᱟᱲᱮᱭᱟᱫᱟ᱾ ᱩᱱᱤᱭᱟᱜ ᱢᱳᱵᱟᱭᱤᱞ ᱠᱚ ᱞᱟᱦᱟ ᱠᱚ ᱨᱮᱡ ᱠᱮᱫ ᱛᱟᱭᱟ, ᱛᱟᱨᱯᱚᱨᱮ ᱱᱚᱣᱟ ᱵᱟᱱᱟᱨ ᱡᱟᱸᱜᱟ ᱨᱮᱠᱚ ᱫᱟᱞ ᱠᱮᱫᱮᱭᱟ᱾ ᱱᱤᱛ ᱦᱚᱸ ᱚᱱᱟ ᱯᱷᱨᱮᱠᱪᱟᱨ ᱜᱮᱭᱟ, ᱢᱟᱱᱮ ᱵᱷᱤᱛᱨᱤ ᱨᱮ ᱪᱮᱫ ᱦᱩᱭ ᱠᱟᱱᱟ ᱚᱱᱟ ᱢᱟ ᱱᱤᱛᱚᱜ ᱢᱟᱱᱮ ᱦᱟᱥᱯᱟᱛᱟᱞ ᱜᱮ ᱞᱟᱹᱭ ᱫᱟᱲᱮᱭᱟᱜᱼᱟ᱾ ᱟᱫᱚ ᱢᱟᱭᱟᱢ ᱠᱚ ᱵᱞᱤᱰᱤᱝ ᱠᱟᱱᱟ ᱟᱨ ᱛᱤ ᱠᱚᱨᱮ ᱡᱚᱥ ᱵᱟᱲᱟᱣ ᱠᱟᱱᱟ᱾ ᱟᱫᱚ ᱩᱱᱤ ᱦᱚᱲ ᱱᱤᱛ ᱦᱚᱸ ᱚᱸᱰᱮ ᱵᱟᱭ ᱛᱟᱦᱮᱱᱚᱜ ᱮ ᱥᱟᱦᱚᱥ ᱫᱟ, ᱟᱹᱰᱤ ᱟᱛᱚᱝᱠᱚ ᱨᱮ ᱢᱮᱱᱟᱭᱟ᱾ ᱚᱱᱟᱛᱮ ᱩᱱᱤ ᱦᱚᱲ ᱥᱩᱫᱷᱟᱹᱜ ᱛᱮ ᱱᱚᱜᱼᱚᱭ ᱴᱨᱟᱠᱴᱟᱨ ᱛᱮ ᱩᱱᱤᱭᱟᱜ ᱥᱟᱢᱟᱱ ᱠᱚᱞᱮ ᱟᱹᱜᱩ ᱠᱮᱫᱟ᱾ ᱟᱵᱮᱱ ᱵᱮᱱ ᱧᱮᱞ ᱫᱟᱲᱮ ᱞᱮᱠᱷᱟᱡ ᱱᱟᱥᱮᱭᱟᱜ ᱞᱤᱧ ᱩᱫᱩᱜ ᱫᱟᱲᱮ ᱟᱵᱮᱱᱟ, ᱢᱮᱱ ᱫᱟᱵᱮᱱ? ᱮᱠᱟᱞ, ᱮᱠᱟᱞ, ᱮᱠᱟᱞ᱾ ᱦᱮᱸ, ᱱᱤᱛᱚᱝ ᱩᱫᱩᱜ ᱫᱟᱲᱮᱭᱟᱞᱤᱧ ᱱᱩᱭ ᱦᱚᱲ᱾ ᱢᱤᱫ ᱜᱷᱟᱹᱲᱤᱡ ᱡᱩᱫᱤ ᱵᱮᱱ ᱧᱮᱞ ᱞᱮᱠᱷᱟᱡ᱾ ᱪᱷᱚᱵᱤ ᱛᱷᱚᱲᱟ ᱵᱟᱝ ᱵᱟᱛᱨᱟᱣ ᱧᱚᱜ ᱧᱮᱞᱚᱜ ᱠᱟᱱᱟ᱾ ᱦᱮᱸ, ᱧᱮᱞᱚᱜ ᱠᱟᱱᱟ᱾ ᱦᱮᱸ, ᱱᱚᱜᱼᱚᱭ ᱠᱚ ᱪᱟᱹᱣᱠᱤ ᱠᱚᱠᱚ ᱟᱹᱜᱩ ᱠᱟᱜᱼᱟ ᱟᱨ ᱱᱚᱜᱼᱚᱭ ᱦᱩᱲᱩ ᱵᱚᱥᱛᱟ ᱠᱚ ᱧᱮᱞ ᱧᱟᱢᱚᱜ ᱠᱟᱱᱟ᱾ ᱟᱨ ᱱᱚᱜᱼᱚᱭ ᱜᱟᱹᱰᱤ, ᱦᱮᱸ, ᱱᱚᱜᱼᱚᱭ ᱱᱚᱣᱟ ᱜᱟᱹᱰᱤ ᱨᱮ ᱟᱨ ᱱᱩᱠᱩ, ᱟᱵᱮᱱ ᱫᱟᱫᱟ ᱦᱤᱡᱩᱜ ᱵᱮᱱ ᱛᱮ᱾ ᱦᱤᱡᱩᱜ ᱵᱮᱱ, ᱦᱤᱡᱩᱜ ᱵᱮᱱ᱾ ᱱᱩᱭ ᱫᱟᱫᱟ ᱜᱮᱠᱚ ᱫᱟᱞ ᱠᱮᱫᱮᱭᱟ ᱟᱨ ᱱᱚᱜᱼᱚᱭ ᱚᱱᱟ ᱠᱷᱟᱲᱟᱜ ᱛᱮ ᱱᱚᱜᱼᱚᱭ ᱥᱟᱱᱟᱢ ᱥᱟᱢᱟᱱ ᱠᱚ ᱟᱹᱜᱩ ᱠᱟᱛᱮ ᱱᱚᱜᱼᱚᱭ ᱦᱮᱡ ᱠᱟᱱᱟ᱾ ᱱᱚᱛᱮ ᱦᱤᱡᱩᱜ ᱵᱮᱱ᱾ ᱦᱮᱸ, ᱱᱩᱭ ᱜᱚᱝᱠᱮ ᱠᱟᱱᱟᱭ, ᱱᱩᱭ ᱜᱮᱠᱚ ᱫᱟᱞ ᱠᱮᱫᱮᱭᱟ᱾ ᱱᱩᱭ, ᱟᱹᱠᱤᱱ ᱜᱮ ᱡᱩᱨᱤᱯᱟᱹᱨᱤ ᱢᱮᱱᱟᱜ ᱠᱤᱱᱟ᱾ ᱱᱚᱛᱮ ᱧᱚᱜ, ᱦᱮᱸ᱾ ᱡᱟᱦᱟᱸ ᱞᱮᱠᱟ ᱦᱟᱸᱜ ᱱᱚᱝᱠᱟᱱᱟᱜ ᱢᱟᱱᱮ ᱫᱩᱠ ᱢᱩᱦᱤᱢ ᱡᱟᱦᱟᱸ ᱞᱮᱠᱟ ᱧᱮᱞᱚᱜ ᱠᱟᱱᱟ, ᱮᱱᱠᱷᱟᱱ ᱯᱨᱚᱥᱟᱥᱚᱱ ᱛᱚᱨᱚᱯ ᱠᱷᱚᱱᱟᱜ ᱢᱟ ᱦᱟᱸᱜ ᱡᱟᱦᱟᱸ ᱞᱮᱠᱟᱱᱟᱜ ᱜᱚᱲᱚ ᱜᱚᱯᱚᱲᱚ ᱢᱟ ᱵᱟᱭ ᱦᱤᱡᱩᱜ ᱠᱟᱱᱟᱭ᱾ ᱮᱱᱠᱷᱟᱱ ᱡᱟᱦᱟᱸ ᱫᱚ ᱥᱮᱸᱜᱮᱞ ᱚᱵᱷᱤᱡᱟᱱᱮ ᱜᱚᱲᱚ ᱟᱯᱮ ᱠᱟᱱ ᱛᱟᱦᱮᱸᱫ, ᱮᱠᱟᱞ ᱥᱮᱸᱜᱮᱞ ᱚᱵᱷᱤᱡᱟᱱ ᱡᱟᱦᱟᱸᱭ ᱜᱚᱲᱚ ᱟᱯᱮ ᱠᱟᱱ ᱛᱟᱦᱮᱸᱫ, ᱮᱱᱠᱷᱟᱱ ᱩᱱᱤ ᱛᱟᱞᱟ ᱦᱚᱨ ᱨᱮ ᱪᱮᱫᱟᱜ ᱮ ᱵᱟᱹᱜᱤᱭᱟᱫ ᱯᱮᱭᱟᱭ ᱱᱚᱝᱠᱟᱱᱟᱜ ᱫᱩᱠ ᱢᱩᱦᱤᱢ ᱛᱟᱞᱟᱨᱮ? ᱦᱮᱸ, ᱟᱹᱞᱤᱧ ᱱᱚᱣᱟ ᱠᱟᱛᱷᱟ ᱠᱤᱪᱷᱩ ᱞᱤᱧ ᱟᱸᱡᱚᱢ ᱟᱠᱟᱫᱼᱟ ᱟᱨ ᱱᱚᱝᱠᱟ ᱞᱤᱧ ᱞᱟᱹᱭ ᱟᱵᱮᱱ ᱠᱟᱱᱟ ᱟᱵᱮᱱ, ᱡᱮ ᱯᱨᱚᱛᱷᱚᱢ ᱚᱵᱚᱥᱛᱷᱟ ᱨᱮ ᱡᱚᱠᱷᱚᱱ ᱟᱵᱚᱨᱮᱱ ᱞᱟᱹᱴᱩ ᱜᱚᱢᱠᱮ ᱠᱚ, ᱟᱹᱞᱤᱧ ᱡᱚᱱᱟᱞ ᱠᱚᱢᱤᱴᱤ ᱠᱚ, ᱟᱫᱚ ᱱᱩᱠᱩ ᱠᱚᱠᱚ ᱦᱮᱡ ᱞᱮᱱᱟ᱾ ᱦᱮᱡ ᱠᱟᱛᱮ ᱡᱮᱢᱚᱱ ᱠᱤ ᱞᱚᱠᱠᱷᱤ ᱱᱟᱨᱟᱭᱚᱱ ᱠᱤᱥᱠᱩ, ᱛᱟᱨᱯᱚᱨᱮ ᱢᱳᱦᱚᱱ ᱦᱟᱸᱥᱫᱟ, ᱛᱟᱨᱯᱚᱨᱮ ᱱᱚᱛᱮ ᱤᱭᱟᱹ ᱠᱟᱞᱤᱭᱟᱜᱚᱸᱡᱽ ᱨᱮᱱ ᱜᱚᱢᱠᱮ ᱠᱚ ᱦᱮᱡ ᱞᱮᱱᱟ᱾ ᱟᱫᱚ ᱱᱩᱠᱩ ᱠᱚ ᱦᱮᱡ ᱠᱟᱛᱮ ᱟᱞᱮ ᱠᱚ ᱥᱚᱸᱜᱮ ᱠᱚ ᱧᱟᱯᱟᱢ ᱱᱟ ᱟᱨ ᱟᱞᱮᱭᱟᱜ ᱫᱩᱠ ᱦᱤᱨ ᱠᱟᱛᱷᱟ, ᱱᱚᱜᱼᱚᱭ ᱟᱞᱮᱭᱟᱜ ᱥᱳᱪᱚᱱᱤᱭᱚ ᱚᱵᱚᱥᱛᱷᱟ ᱞᱮ ᱞᱟᱹᱭ ᱵᱟᱲᱟ ᱟᱠᱚᱣᱟ, ᱟᱞᱮ ᱱᱚᱣᱟ ᱵᱟᱜᱟᱱ ᱨᱮᱱᱟᱜ ᱠᱚᱱᱰᱤᱥᱚᱱ ᱪᱮᱫ, ᱱᱚᱜᱼᱚᱭ ᱢᱚᱴᱟ ᱢᱚᱴᱟ ᱫᱟᱨᱮ ᱠᱚ ᱜᱮᱫ ᱠᱟᱜᱼᱟ, ᱛᱟᱨᱯᱚᱨᱮ ᱱᱚᱜᱼᱚᱭ ᱢᱟᱱᱮ ᱮᱢᱚᱱ ᱡᱟ ᱧᱮᱞ ᱨᱮᱱᱟᱜ ᱫᱚᱨᱠᱟᱨ ᱛᱟᱦᱮᱸ ᱠᱟᱱᱟ ᱥᱟᱱᱟᱢᱟᱜ ᱞᱮ ᱧᱮᱞ ᱦᱚᱪᱚ ᱠᱮᱫ ᱠᱚᱣᱟ᱾ ᱮᱢᱚᱱᱠᱤ ᱱᱚᱰᱮ ᱱᱚᱣᱟ ᱵᱟᱜᱟᱱ ᱨᱮᱱᱟᱜ ᱛᱤᱱᱟᱹᱜ ᱰᱤᱵᱷᱤᱥᱚᱱ ᱢᱮᱱᱟᱜᱼᱟ, ᱜᱚᱴᱟ ᱰᱤᱵᱷᱤᱥᱚᱱ ᱟᱞᱮ ᱞᱮ ᱟᱥᱮᱱ ᱠᱮᱫ ᱠᱚᱣᱟ᱾ ᱢᱮᱱᱠᱷᱟᱱ ᱪᱮᱫ ᱦᱩᱭᱱᱟ, ᱱᱩᱠᱩ ᱠᱤᱪᱷᱩ ᱫᱤᱱ ᱟᱞᱮ ᱥᱚᱸᱜᱮ ᱠᱷᱩᱵ ᱢᱚᱡᱽ ᱨᱤᱞᱮᱥᱚᱱ ᱠᱚ ᱫᱚᱦᱚ ᱠᱮᱫᱟ᱾ ᱤᱱᱟᱹ ᱛᱟᱭᱱᱚᱢ ᱪᱮᱫ ᱩᱱᱠᱩ, ᱢᱟᱱᱮ ᱱᱩᱠᱩ ᱢᱩᱥᱞᱟᱹ ᱠᱚ ᱫᱤᱠᱩ ᱠᱚ ᱥᱚᱸᱜᱮ ᱪᱮᱫ ᱞᱮᱠᱟ ᱞᱮᱱᱫᱮᱱ ᱩᱱᱠᱩᱣᱟᱜ ᱢᱮᱱᱟᱜᱼᱟ ᱢᱮᱱᱛᱮ ᱵᱟᱞᱮ ᱵᱟᱲᱟᱭᱟ᱾ ᱟᱨ ᱟᱞᱮ ᱞᱮ ᱵᱟᱲᱟᱭ ᱠᱟᱜᱼᱟ ᱱᱚᱝᱠᱟ ᱩᱱᱠᱩ ᱥᱚᱸᱜᱮ ᱠᱳᱱᱳ ᱞᱮᱱᱫᱮᱱ ᱢᱮᱱᱟᱜ ᱛᱟᱠᱚᱣᱟ, ᱟᱨ ᱚᱱᱟᱛᱮ ᱟᱞᱮ ᱥᱮᱫ ᱜᱚᱲᱚᱜ ᱵᱟᱠᱚ ᱢᱮᱱᱫᱟ᱾ ᱟᱨ ᱟᱞᱮ ᱱᱩᱠᱩ ᱢᱩᱥᱞᱟᱹ ᱪᱤᱠᱟ ᱛᱮᱠᱚ ᱟᱞᱮ ᱠᱚ ᱚᱪᱚᱜ ᱞᱮᱭᱟ ᱱᱚᱣᱟ ᱨᱮᱱᱟᱜ ᱵᱮᱵᱚᱥᱛᱷᱟ, ᱟᱨ ᱚᱱᱟᱛᱮ ᱦᱟᱸᱰᱮ ᱱᱟᱰᱮ ᱟᱞᱮ ᱠᱚ ᱫᱟᱞᱮᱫ ᱞᱮᱭᱟ᱾ ᱟᱨ ᱯᱩᱞᱤᱥ ᱯᱨᱚᱥᱟᱥᱚᱱ ᱱᱚᱣᱟ ᱨᱮ ᱟᱞᱮ ᱜᱚᱲᱚ ᱵᱟᱹᱱᱩᱜ ᱠᱚᱣᱟ᱾ ᱟᱨ ᱟᱞᱮ ᱱᱚᱣᱟ ᱥᱚᱝᱜᱚᱴᱷᱚᱱ ᱟᱞᱮ ᱦᱚᱸᱞᱮ ᱢᱮᱱᱮᱫ ᱛᱟᱦᱮᱸᱜᱼᱟ, ᱟᱹᱫᱤᱵᱟᱹᱥᱤ ᱢᱤᱫᱴᱮᱱ ᱥᱚᱝᱜᱚᱴᱷᱚᱱ, ᱟᱹᱫᱤᱵᱟᱹᱥᱤ ᱠᱚ ᱞᱟᱹᱲᱦᱟᱹᱭᱚᱜᱼᱟ, ᱡᱮᱢᱚᱱ ᱦᱟᱥᱟ ᱵᱷᱟᱥᱟ ᱡᱟᱹᱛᱤ ᱫᱷᱚᱨᱚᱢᱮ ᱞᱟᱹᱭᱫᱟ ᱟᱨ ᱨᱳᱡᱽᱜᱟᱨᱮ ᱞᱟᱹᱭᱫᱟ, ᱢᱮᱱᱠᱷᱟᱱ ᱨᱳᱡᱽᱜᱟᱨ ᱦᱚᱸ ᱵᱟᱹᱱᱩᱜᱼᱟ ᱱᱚᱸᱰᱮᱱᱟᱜ ᱫᱚ᱾ ᱪᱚᱯᱲᱟ ᱵᱞᱚᱠ ᱨᱮᱫᱚ ᱪᱮᱫ ᱦᱟᱥᱟ ᱵᱷᱟᱥᱟ ᱫᱚ ᱵᱟᱭ ᱦᱟᱛᱟᱣᱟ ᱩᱱᱤ ᱫᱚ, ᱟᱹᱫᱤᱵᱟᱹᱥᱤ ᱫᱚ, ᱟᱹᱫᱤᱵᱟᱹᱥᱤ ᱦᱚᱠ ᱟᱹᱭᱫᱟᱹᱨ ᱟᱭᱟᱜ ᱵᱟᱭ ᱦᱟᱛᱟᱣᱟ᱾ ᱚᱱᱟᱛᱮ ᱟᱞᱮ ᱱᱚᱣᱟ, ᱢᱟᱱᱮ, ᱩᱱᱠᱩ ᱜᱚᱢᱠᱮ ᱠᱚ ᱞᱟᱹᱴᱩ ᱠᱚ ᱡᱟᱦᱟᱸᱭ ᱵᱟᱠᱚ ᱜᱚᱲᱚ ᱟᱞᱮ ᱠᱟᱱ ᱨᱮᱦᱚᱸ, ᱟᱞᱮ ᱟᱹᱰᱤ, ᱢᱟᱱᱮ, ᱢᱚᱱ ᱨᱮ ᱛᱷᱚᱲᱟ ᱥᱟᱦᱚᱥ ᱫᱚᱦᱚ ᱠᱟᱛᱮ ᱱᱤᱛ ᱦᱚᱸ ᱢᱮᱱᱟᱜ ᱞᱮᱜᱮᱭᱟ᱾ ᱟᱨᱦᱚᱸ ᱱᱚᱝᱠᱟ ᱞᱮ ᱟᱥᱟᱜ ᱠᱟᱱᱟᱞᱮ ᱯᱟᱥᱮᱡ ᱠᱚ ᱜᱚᱲᱚ ᱟᱞᱮᱭᱟ, ᱡᱟᱦᱟᱸᱭ ᱜᱮ ᱟᱵᱚᱨᱮᱱ ᱵᱷᱟᱨᱚᱛ ᱫᱤᱥᱚᱢ ᱨᱮ ᱟᱹᱫᱤᱵᱟᱹᱥᱤ ᱱᱚᱝᱠᱟ ᱡᱟᱹᱯᱤᱫ ᱛᱷᱤᱨ ᱫᱚ ᱵᱟᱹᱱᱩᱜ ᱠᱚᱣᱟ, ᱱᱤᱥᱪᱚᱭ ᱦᱟᱸᱜ ᱜᱚᱲᱚ ᱠᱚ ᱧᱟᱢ ᱜᱮᱭᱟᱞᱮ ᱯᱟᱥᱮᱡ ᱦᱟᱸᱜ ᱜᱚᱲᱚ ᱫᱚ᱾ ᱚᱱᱟ ᱥᱟᱶᱛᱮ ᱦᱟᱸᱜ ᱡᱟᱦᱟᱸ ᱞᱮᱠᱟ ᱚᱸᱰᱮ ᱛᱤᱱᱟᱹᱜ ᱜᱟᱱ ᱦᱚᱲ ᱢᱮᱱᱟᱜ ᱯᱮᱭᱟ, ᱛᱤᱱᱟᱹᱜ ᱜᱟᱱ ᱦᱚᱲ ᱛᱟᱞᱟᱨᱮ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ? ᱟᱞᱮ ᱱᱚᱰᱮ ᱯᱨᱟᱭ 130ᱴᱤ ᱯᱚᱨᱤᱵᱟᱨ ᱢᱮᱱᱟᱜ ᱠᱚᱣᱟ᱾ ᱱᱩᱠᱩ 130ᱴᱤ ᱯᱚᱨᱤᱵᱟᱨ᱾ 130ᱴᱤ᱾ ᱟᱨ ᱢᱟᱱᱮ ᱞᱟᱦᱟ ᱯᱨᱚᱛᱷᱚᱢ ᱚᱵᱚᱥᱛᱷᱟ ᱨᱮᱠᱚ ᱛᱟᱦᱮᱸ ᱠᱟᱱᱟ 150ᱴᱤ ᱯᱚᱨᱤᱵᱟᱨ᱾ 150ᱴᱤ ᱯᱚᱨᱤᱵᱟᱨ ᱨᱮ ᱱᱚᱜᱼᱚ ᱱᱚᱝᱠᱟ, ᱢᱟᱱᱮ ᱱᱚᱝᱠᱟ ᱫᱟᱞ ᱦᱩᱭᱩᱜ ᱠᱟᱱᱟ, ᱦᱟᱸᱰᱮ ᱱᱟᱰᱮ ᱴᱟᱨᱜᱮᱴ ᱦᱩᱭᱩᱜ ᱠᱟᱱᱟ᱾ ᱯᱮᱲᱟ ᱯᱨᱚᱵᱷᱩ ᱠᱚ ᱟᱞᱮ ᱟᱹᱛᱩ ᱠᱚᱨᱮ ᱵᱟᱠᱚ ᱦᱮᱡ ᱫᱟᱲᱮᱭᱟᱜ ᱠᱟᱱᱟ᱾ ᱟᱞᱮ ᱧᱮᱞ ᱦᱚᱸ, ᱟᱹᱞᱤᱧ ᱦᱚᱸ ᱡᱮᱢᱚᱱ ᱢᱤᱫ ᱧᱤᱫᱟᱹ ᱦᱚᱸ ᱟᱹᱞᱤᱧ ᱚᱲᱟᱜ ᱨᱮ ᱟᱹᱣᱨᱤ ᱞᱤᱧ ᱜᱤᱛᱤᱡ ᱞᱟᱜᱟᱜᱼᱟ᱾ ᱟᱨ ᱱᱚᱜᱼᱚᱭ ᱟᱹᱞᱤᱧ ᱦᱚᱸ ᱞᱤᱧ ᱫᱟᱞ ᱞᱤᱧ ᱡᱚᱢ ᱠᱟᱜᱼᱟ, ᱢᱮᱱᱠᱷᱟᱱ ᱱᱤᱛᱚᱝ ᱱᱩᱠᱩ ᱞᱤᱧ ᱥᱟᱢᱟᱝ ᱨᱮᱞᱤᱧ ᱫᱟᱬᱟ ᱵᱟᱲᱟᱭ ᱠᱟᱱᱟ ᱢᱚᱡᱽ ᱜᱮ, ᱱᱤᱭᱟᱹ ᱞᱟᱹᱜᱤᱫ ᱜᱮ ᱡᱟᱛᱮ ᱱᱩᱠᱩ ᱥᱟᱦᱚᱥ ᱠᱚ ᱟᱹᱭᱠᱟᱹᱣ ᱢᱟ᱾ ᱚᱱᱟᱛᱮ ᱠᱤᱪᱷᱩ ᱦᱚᱲ ᱫᱚᱠᱚ ᱫᱟᱹᱲ ᱠᱟᱜ ᱛᱟᱞᱮᱭᱟ, ᱟᱨ ᱚᱲᱟᱜ ᱠᱚᱫᱚ ᱤᱱᱠᱟ ᱜᱮ ᱢᱤᱫ ᱵᱟᱨ ᱫᱚ ᱢᱮᱱᱟᱜᱼᱟ᱾ ᱮᱱᱠᱷᱟᱱ ᱢᱟᱱᱮ ᱥᱩᱨ ᱥᱩᱯᱩᱨ ᱨᱮ ᱛᱤᱱᱟᱹᱜ ᱜᱟᱱ ᱟᱹᱛᱩ ᱠᱚ ᱢᱮᱱᱟᱜᱼᱟ, ᱩᱱᱠᱩ ᱟᱹᱛᱩ ᱦᱚᱲ ᱠᱚ ᱪᱮᱫ ᱜᱚᱲᱚ ᱜᱚᱯᱚᱲᱚ ᱛᱤᱱᱟᱹᱜ ᱜᱟᱱ ᱯᱮ ᱧᱟᱢᱮᱜᱼᱟ ᱥᱮ ᱵᱟᱯᱮ ᱧᱟᱢ ᱮᱫᱟ ᱯᱮ? ᱜᱚᱲᱚ ᱜᱚᱯᱚᱲᱚ ᱱᱚᱰᱮ ᱠᱤᱪᱷᱩ ᱢᱟᱱᱮ ᱯᱟᱥᱮ ᱟᱹᱛᱩ ᱢᱮᱱᱟᱜᱼᱟ, ᱢᱚᱞᱟᱱᱤ ᱠᱚ ᱢᱮᱛᱟᱜᱼᱟ᱾ ᱟᱨ ᱱᱚᱣᱟ ᱫᱚ ᱢᱟᱨᱮ ᱟᱹᱛᱩ ᱠᱟᱱᱟ, ᱟᱢᱵᱟᱲᱤ ᱠᱚ ᱢᱮᱛᱟᱜᱼᱟ᱾ ᱟᱨᱦᱚᱸ ᱱᱚᱣᱟ ᱠᱷᱚᱡ ᱛᱷᱚᱲᱟ ᱤᱭᱟᱹ ᱫᱚ ᱱᱚᱛᱮ ᱯᱩᱨᱩᱵ, ᱩᱛᱛᱚᱨ ᱥᱮᱫ ᱱᱚᱛᱮ ᱡᱳᱨᱟᱯᱟᱱᱤ ᱢᱮᱱᱟᱜᱼᱟ, ᱰᱟᱝᱨᱟ ᱰᱟᱝᱨᱤ ᱢᱮᱱᱟᱜᱼᱟ, ᱛᱩᱞᱥᱤ ᱵᱤᱴᱟ ᱢᱮᱱᱟᱜᱼᱟ᱾ ᱟᱨᱦᱚᱸ ᱪᱚᱯᱲᱟ ᱵᱞᱚᱠ ᱨᱮᱫᱚ ᱟᱨᱦᱚᱸ ᱟᱭᱢᱟ ᱮᱴᱟᱜ ᱮᱴᱟᱜ ᱟᱹᱛᱩ ᱠᱚ ᱢᱮᱱᱟᱜᱼᱟ᱾ ᱢᱮᱱᱠᱷᱟᱱ ᱜᱚᱲᱚ ᱜᱚᱯᱚᱲᱚ ᱫᱚ ᱢᱟᱱᱮ ᱠᱟᱛᱷᱟ ᱛᱮᱜᱮ ᱞᱮ ᱧᱟᱢ ᱮᱫᱟ, ᱢᱮᱱᱠᱷᱟᱱ ᱱᱚᱜᱼᱚ ᱱᱚᱝᱠᱟᱱ ᱡᱚᱠᱷᱮᱡ ᱟᱞᱮ ᱱᱚᱝᱠᱟᱱᱟᱜ ᱠᱚᱱᱰᱤᱥᱚᱱ ᱛᱮ, ᱱᱚᱝᱠᱟ ᱚᱵᱚᱥᱛᱷᱟ ᱛᱮ ᱟᱞᱮ ᱞᱮ ᱯᱟᱨᱚᱢᱚᱜ ᱠᱟᱱᱟ, ᱚᱱᱮ ᱩᱱ ᱡᱚᱠᱷᱮᱡ ᱟᱞᱮ ᱥᱚᱦᱚᱡᱳᱜᱤᱛᱟ ᱴᱷᱤᱠ ᱴᱷᱟᱠ ᱵᱟᱞᱮ ᱧᱟᱢ ᱮᱫᱟ᱾ ᱮᱠᱟᱞ, ᱮᱱᱠᱷᱟᱱ ᱡᱟᱦᱟᱸ ᱥᱚᱝᱜᱚᱴᱷᱚᱱ ᱠᱚ ᱵᱟᱠᱚ ᱜᱚᱲᱚ ᱟᱯᱮ ᱠᱟᱱᱟ, ᱥᱮ ᱱᱚᱝᱠᱟ ᱛᱟᱞᱟ ᱨᱮᱠᱚ ᱫᱟᱹᱲ ᱵᱟᱹᱜᱤ ᱦᱚᱴᱚᱣᱟᱜ ᱯᱮᱭᱟ, ᱚᱱᱟ ᱥᱟᱶᱛᱮ ᱢᱟᱱᱮ ᱫᱤᱥᱚᱢ ᱦᱚᱲ ᱴᱷᱮᱱ ᱪᱮᱫ ᱢᱮᱥᱮᱡᱽ ᱯᱮ ᱥᱚᱫᱚᱨ ᱟᱯᱮ ᱱᱚᱝᱠᱟᱱ ᱫᱩᱠ ᱢᱩᱦᱤᱢ ᱨᱮ? ᱱᱤᱭᱟᱹ ᱜᱮᱞᱮ ᱢᱮᱱᱫᱟ, ᱡᱟᱦᱟᱸ ᱜᱮ ᱟᱹᱫᱤᱵᱟᱹᱥᱤ ᱥᱚᱝᱜᱚᱴᱷᱚᱱ ᱥᱮ ᱟᱹᱫᱤᱵᱟᱹᱥᱤ ᱫᱚᱨᱚᱫᱤᱭᱟᱹ, ᱡᱟᱦᱟᱸ ᱜᱮ ᱱᱩᱠᱩ ᱟᱹᱫᱤᱵᱟᱹᱥᱤ ᱵᱷᱟᱨᱚᱛ ᱫᱤᱥᱚᱢ ᱨᱮᱱ ᱯᱨᱚᱛᱷᱚᱢ ᱡᱟᱹᱛᱤ ᱦᱤᱥᱟᱹᱵ ᱛᱮ, ᱢᱟᱲᱟᱝ ᱡᱟᱹᱛᱤ ᱦᱤᱥᱟᱹᱵ ᱛᱮ ᱠᱚ ᱢᱟᱱᱟᱣᱮᱫ ᱠᱚᱣᱟ ᱥᱮ ᱟᱹᱫᱤᱵᱟᱹᱥᱤ ᱞᱟᱹᱜᱤᱫ ᱠᱚ ᱠᱟᱹᱢᱤᱭᱮᱫᱟ, ᱢᱟ ᱟᱯᱮ ᱞᱟᱦᱟ ᱦᱤᱡᱩᱜᱚᱜ ᱯᱮ, ᱟᱨ ᱟᱞᱮᱭᱟᱜ ᱱᱚᱣᱟ ᱥᱳᱪᱚᱱᱤᱭᱚ ᱚᱵᱚᱥᱛᱷᱟ ᱟᱯᱮ ᱦᱚᱸ ᱧᱮᱞ ᱯᱮ, ᱟᱨ ᱡᱟᱛᱮ ᱪᱮᱫ ᱞᱮᱠᱟ ᱟᱞᱮ ᱜᱚᱲᱚ ᱫᱟᱲᱮ ᱞᱮ ᱧᱟᱢᱟ ᱟᱨ ᱪᱤᱠᱟᱛᱮ ᱟᱞᱮ ᱞᱮ ᱞᱟᱦᱟᱜᱼᱟ, ᱱᱚᱣᱟ ᱞᱟᱹᱲᱦᱟᱹᱭ ᱨᱮ ᱪᱤᱠᱟᱛᱮ ᱟᱵᱚᱣᱟᱜ ᱡᱤᱛᱠᱟᱹᱨ ᱦᱩᱭᱩᱜᱼᱟ, ᱱᱚᱣᱟ ᱜᱮ ᱟᱞᱮ ᱞᱮ ᱠᱷᱚᱡᱚᱜᱼᱟ, ᱡᱟᱛᱮ ᱡᱟᱹᱥᱛᱤ ᱠᱟᱭᱛᱮ ᱟᱵᱚᱨᱮᱱ ᱟᱹᱫᱤᱵᱟᱹᱥᱤ ᱥᱟᱱᱛᱟᱲ ᱠᱚ ᱱᱩᱠᱩ ᱱᱚᱣᱟ ᱟᱞᱮᱭᱟᱜ ᱠᱚᱱᱰᱤᱥᱚᱱ ᱡᱟᱛᱮ ᱠᱚ ᱧᱮᱞ ᱟᱨ ᱢᱟᱱᱮ ᱱᱚᱣᱟ ᱪᱮᱛᱟᱱ ᱨᱮ ᱟᱞᱮ ᱠᱚ ᱢᱟᱱᱮ ᱜᱟᱞᱢᱟᱨᱟᱜ ᱠᱚ ᱟᱨ ᱡᱟᱛᱮ ᱥᱟᱦᱟᱡᱽᱡᱚ ᱞᱮ ᱧᱟᱢ᱾ ᱢᱟᱱᱮ ᱟᱞᱮ ᱫᱚ ᱡᱚᱛᱚ ᱦᱚᱲ ᱨᱮᱱ ᱠᱟᱱᱟᱞᱮ, ᱟᱹᱫᱤᱵᱟᱹᱥᱤ ᱠᱟᱱᱟᱞᱮ, ᱢᱟᱱᱮ ᱟᱞᱮ ᱵᱷᱟᱨᱚᱛ ᱫᱤᱥᱚᱢ ᱨᱮᱱ ᱡᱟ ᱟᱹᱫᱤᱵᱟᱹᱥᱤ ᱢᱮᱱᱟᱜ ᱠᱚᱣᱟ ᱩᱱᱠᱩ ᱥᱟᱱᱟᱢ ᱠᱚ ᱞᱟᱹᱜᱤᱫ ᱩᱱᱠᱩ ᱴᱷᱮᱱ ᱜᱮ ᱢᱮᱥᱮᱡᱽ ᱫᱚ ᱱᱚᱣᱟ ᱫᱚ, ᱡᱟᱛᱮ ᱩᱱᱠᱩ ᱟᱞᱮ ᱜᱚᱲᱚ ᱠᱚ ᱮᱢᱟᱞᱮ ᱡᱟᱦᱟᱸ ᱞᱮᱠᱟ ᱱᱤᱭᱟᱹ ᱜᱤᱧ ᱠᱷᱚᱡᱚᱜᱼᱟ᱾ ᱮᱱᱠᱷᱟᱱ ᱱᱚᱣᱟ ᱡᱟᱦᱟᱸ ᱢᱟᱱᱮ ᱥᱚᱢᱚᱥᱥᱟ, ᱱᱚᱣᱟ ᱫᱚ ᱱᱚᱣᱟ ᱢᱟᱱᱮ ᱡᱟᱭᱜᱟ ᱠᱷᱟᱹᱛᱤᱨ ᱜᱮ ᱛᱮᱭᱟᱨ ᱟᱠᱟᱱᱟ? ᱦᱮᱸ, ᱦᱮᱸ, ᱦᱮᱸ᱾ ᱡᱟᱭᱜᱟ ᱠᱷᱟᱹᱛᱤᱨ ᱜᱮ᱾ ᱦᱮᱸ᱾ ᱮᱱᱠᱷᱟᱱ ᱛᱟᱭᱚᱢ ᱫᱟᱨᱟᱢ ᱡᱩᱫᱤ ᱜᱚᱝᱠᱮ ᱡᱟᱦᱟᱱᱟᱜ ᱜᱮ ᱦᱟᱸᱜ ᱚᱱᱠᱟ ᱤᱱᱯᱷᱚᱨᱢᱮᱥᱚᱱ ᱵᱟ ᱡᱟᱦᱟᱱᱟᱜ ᱜᱚᱲᱚ ᱜᱚᱯᱚᱲᱚ ᱨᱮᱭᱟᱜ ᱞᱟᱹᱠᱛᱤ ᱛᱟᱦᱮᱱᱟ, ᱤᱧ ᱚᱵᱚᱥᱥᱳᱭ ᱤᱧ ᱠᱚᱱᱴᱮᱠᱟ, ᱚᱱᱟ ᱥᱟᱶᱛᱮ ᱟᱹᱵᱤᱱ ᱚᱵᱚᱥᱥᱳᱭ ᱨᱮᱥᱯᱚᱱᱥ ᱵᱤᱱ ᱮᱢᱚᱜᱼᱟ᱾ ᱟᱨ ᱡᱟᱦᱟᱸ ᱞᱮᱠᱟ ᱵᱚᱱ ᱵᱟᱲᱟᱭ ᱠᱮᱫᱟ ᱢᱤᱫᱴᱟᱝ ᱫᱩᱠᱷᱟᱹᱫ ᱠᱟᱹᱦᱱᱤ, ᱡᱟᱦᱟᱸ ᱫᱚ ᱱᱤᱛᱚᱜ ᱟᱵᱚᱱᱟᱜ ᱫᱤᱱᱟᱡᱽᱯᱩᱨ ᱨᱮᱱᱟᱜ, ᱦᱮᱸ, ᱩᱛᱛᱚᱨ ᱫᱤᱱᱟᱡᱽᱯᱩᱨ ᱨᱮᱱᱟᱜ ᱪᱚᱯᱲᱟ ᱵᱞᱚᱠ ᱨᱮ ᱱᱤᱛᱚᱜ ᱟᱹᱫᱤᱵᱟᱹᱥᱤ ᱠᱚ ᱢᱩᱥᱞᱟᱹ ᱴᱷᱮᱱ ᱫᱚᱢᱮ ᱛᱮᱫ ᱠᱚ ᱱᱟᱦᱟᱪᱟᱨ ᱦᱚᱪᱚᱜ ᱠᱟᱱᱟ᱾ ᱮᱱᱠᱷᱟᱱ ᱱᱚᱣᱟ ᱨᱮᱱᱟᱜ ᱫᱩᱠᱷᱟᱹᱫ ᱠᱟᱹᱦᱱᱤ ᱢᱟ ᱱᱚᱣᱟ ᱡᱮ ᱱᱤᱛᱚᱜ ᱡᱟᱦᱟᱸ ᱥᱮᱸᱜᱮᱞ ᱚᱵᱷᱤᱡᱟᱱ, ᱡᱟᱦᱟᱸ ᱫᱚ ᱢᱤᱫᱴᱟᱝ ᱢᱟᱨᱟᱝ ᱥᱚᱝᱜᱚᱴᱷᱚᱱ, ᱩᱱᱤ ᱦᱚᱸ ᱜᱚᱲᱚ ᱜᱚᱯᱚᱲᱚ ᱮᱢᱟᱜ ᱠᱚ ᱛᱟᱦᱮᱱᱟ, ᱢᱮᱱᱠᱷᱟᱱ ᱛᱟᱞᱟ ᱦᱚᱨ ᱨᱮ ᱫᱟᱹᱲ ᱵᱟᱹᱜᱤᱭᱟᱜ ᱠᱚ ᱛᱟᱦᱮᱱᱟ᱾ ᱵᱤᱥᱮᱥ ᱥᱩᱛᱨᱚ ᱠᱷᱚᱱᱟᱜ ᱱᱚᱣᱟ ᱵᱟᱲᱟᱭᱚᱜ ᱠᱟᱱᱟ, ᱪᱮᱛᱟ ᱩᱱᱤ ᱢᱩᱥᱞᱟᱹ ᱴᱷᱮᱱ ᱠᱷᱚᱱᱟᱜ ᱴᱟᱠᱟ ᱠᱚᱭ ᱦᱟᱛᱟᱣ ᱟᱠᱟᱫᱟᱭ᱾ ᱮᱱᱠᱷᱟᱱ ᱱᱚᱣᱟ ᱮᱠᱷᱚᱱᱳ ᱵᱤᱥᱛᱟᱨᱤᱛᱚ ᱵᱟᱝ ᱵᱟᱲᱟᱭ ᱠᱟᱱᱟ᱾ ᱱᱚᱣᱟ ᱪᱮᱛᱟᱱ ᱨᱮ ᱦᱟᱸᱜ ᱛᱩᱱᱠᱷᱤ ᱛᱚᱞᱟᱥ ᱪᱟᱞᱟᱜ ᱠᱟᱱᱟ, ᱡᱟᱦᱟᱱᱟᱜ ᱜᱮᱵᱚᱱ ᱵᱟᱲᱟᱭ ᱧᱟᱢᱟ᱾ ᱟᱨ ᱛᱟᱭᱚᱢ ᱫᱟᱨᱟᱢ ᱟᱯᱰᱮᱴ ᱚᱵᱚᱥᱥᱳᱭ ᱮᱢᱟ ᱵᱚᱱᱟ, ᱢᱮᱱᱠᱷᱟᱱ ᱡᱟᱦᱟᱸ ᱥᱚᱝᱜᱚᱴᱷᱚᱱ ᱠᱚ ᱢᱮᱱᱟᱜ ᱵᱚᱱᱟ, ᱚᱵᱚᱥᱥᱳᱭ ᱜᱚᱲᱚ ᱵᱚᱱ ᱮᱢᱟ ᱠᱚᱣᱟ᱾ ᱟᱨ ᱱᱚᱣᱟ ᱜᱤᱧ ᱟᱥᱚᱜᱼᱟ᱾ ᱢᱟ ᱮᱱᱠᱷᱟᱱ ᱜᱚᱝᱠᱮ, ᱡᱚᱦᱟᱨ ᱜᱮ᱾